ᱢᱮᱱᱠᱷᱟᱱ ᱱᱚᱰᱮ ᱛᱮᱦᱮᱧ ᱱᱚᱰᱮ ᱧᱮᱞ ᱮᱱᱟ, ᱱᱚᱰᱮ ᱦᱚᱸ ᱵᱮᱨᱮᱞ ᱫᱟᱜ ᱛᱮᱜᱮ ᱠᱟᱹᱢᱤ ᱦᱩᱭᱱᱟ, ᱢᱮᱱᱠᱷᱟᱱ ᱱᱚᱰᱮ ᱛᱚ ᱟᱹᱰᱤ ᱵᱮᱥ ᱦᱩᱭᱱᱟ, ᱟᱹᱰᱤ ᱱᱟᱯᱟᱭ ᱦᱩᱭᱱᱟ᱾ ᱡᱟᱦᱟᱸᱭ ᱦᱚᱲ ᱵᱟᱠᱚ ᱵᱟᱰᱟᱭ ᱠᱟᱱ ᱛᱟᱦᱮᱸ, ᱩᱱᱠᱩ ᱦᱚᱸᱠᱚ ᱪᱮᱸᱜᱷᱟ ᱟᱨ ᱥᱤᱠᱷᱱᱟᱹᱛ ᱠᱚ ᱧᱟᱢ ᱠᱮᱜᱼᱟ ᱡᱮ ᱥᱟᱹᱨᱤᱜᱮ ᱛᱮᱦᱮᱧ ᱦᱟᱺᱰᱤ ᱯᱟᱹᱣᱨᱟᱹ ᱥᱟᱦᱟ ᱠᱟᱛᱮ ᱡᱩᱫᱤ ᱟᱵᱚ ᱵᱮᱨᱮᱞ ᱫᱟᱜ ᱛᱮᱵᱚᱱ ᱠᱟᱹᱢᱤᱭᱟ, ᱮᱱᱠᱷᱟᱱ ᱟᱹᱰᱤ ᱵᱮᱥ ᱦᱩᱭᱩᱜ ᱠᱟᱱᱟ᱾ ᱫᱤᱱ ᱫᱤᱱ ᱛᱮ ᱢᱟᱱᱮ ᱟᱵᱚᱣᱟᱜ ᱥᱚᱢᱟᱡᱽ ᱥᱩᱫᱷᱟᱹᱨ ᱨᱮ ᱦᱤᱡᱩᱜ ᱠᱟᱱᱟ᱾ ᱡᱮ ᱥᱚᱢᱟᱡᱽ ᱨᱮ ᱵᱟᱹᱲᱤᱡᱟᱜ ᱵᱚ ᱥᱟᱦᱟᱭᱟ, ᱵᱮᱥᱟᱜ ᱵᱚ ᱟᱯᱱᱟᱨᱟ᱾ ᱟᱪᱪᱷᱟ ᱜᱚᱢᱠᱮ, ᱱᱚᱜᱼᱚᱭ ᱟᱪᱠᱟ ᱜᱮ ᱧᱮᱞᱚᱜ ᱠᱟᱱᱟ ᱡᱮ ᱵᱮᱨᱮᱞ ᱫᱟᱜ ᱛᱮᱯᱮ ᱠᱟᱹᱢᱤᱭᱮᱫᱟ, ᱛᱚ ᱱᱚᱣᱟ ᱪᱮᱫᱟᱜ ᱵᱮᱨᱮᱞ ᱫᱟᱜ ᱛᱮ? ᱟᱨ ᱛᱮᱦᱮᱧᱟᱜ ᱱᱚᱣᱟ ᱵᱷᱟᱸᱰᱟᱱ ᱠᱟᱹᱢᱤ ᱯᱩᱨᱟᱹᱴᱟ ᱜᱮ ᱵᱮᱨᱮᱞ ᱫᱟᱜ ᱛᱮ ᱵᱚᱸᱜᱟ ᱵᱩᱨᱩ ᱠᱟᱛᱮᱫ ᱥᱚᱨᱚᱜᱽ ᱯᱩᱨᱤ ᱨᱮ ᱵᱩᱰᱷᱤ ᱥᱚᱨᱮᱱ ᱱᱟᱭ ᱱᱟᱯᱟᱭ ᱛᱮ ᱛᱟᱦᱮᱸ ᱠᱚᱜ ᱢᱟ, ᱱᱚᱣᱟ ᱠᱟᱹᱢᱤ ᱛᱚᱨᱟᱣ ᱦᱩᱭᱮᱱᱟ᱾ ᱟᱨ ᱱᱚᱰᱮ ᱟᱨᱚ ᱱᱚᱝᱠᱟ ᱜᱮ ᱥᱮᱸᱜᱮᱞ ᱞᱤᱰᱟᱨ ᱱᱚᱰᱮ ᱥᱮᱴᱮᱨ ᱢᱮᱱᱟᱜ ᱠᱚᱣᱟ᱾ ᱟᱫᱚ ᱱᱚᱰᱮ ᱟᱨ ᱢᱤᱫ ᱜᱚᱢᱠᱮ ᱵᱚᱱ ᱧᱟᱢᱮ ᱠᱟᱱᱟ᱾ ᱱᱩᱭ ᱡᱟᱦᱟᱸ ᱵᱚᱱ ᱧᱮᱞ ᱫᱟᱲᱮᱭᱟᱭ ᱠᱟᱱᱟ, ᱠᱚᱢ ᱵᱮᱥᱤ ᱥᱟᱱᱟᱢ ᱦᱚᱲ ᱜᱮᱵᱚᱱ ᱩᱨᱩᱢᱮᱭᱟ, ᱮᱱ ᱨᱮᱦᱚᱸ ᱟᱭᱟᱜ ᱢᱚᱪᱟ ᱠᱷᱚᱱᱟᱜ ᱟᱭᱟᱜ ᱩᱯᱨᱩᱢ ᱵᱚᱱ ᱟᱸᱡᱚᱢᱟ᱾ ᱢᱟ ᱜᱚᱢᱠᱮ, ᱢᱟᱲᱟᱝ ᱛᱮ ᱟᱵᱮᱱᱟᱜ ᱩᱯᱨᱩᱢ ᱞᱟᱹᱭ ᱵᱮᱱ᱾ ᱟᱪᱪᱷᱟ, ᱢᱟ ᱥᱟᱱᱟᱢ ᱠᱚ ᱡᱚᱦᱟᱨ᱾ ᱤᱧ ᱜᱚᱱᱮᱥ ᱪᱚᱱᱫᱨᱚ ᱢᱩᱨᱢᱩ, ᱯᱩᱨᱩᱞᱤᱭᱟᱹ ᱡᱳᱱᱟᱞ ᱟᱹᱫᱤᱵᱟᱹᱥᱤ ᱥᱮᱸᱜᱮᱞ ᱵᱤᱨ ᱯᱨᱮᱥᱤᱰᱮᱱᱴ, ᱥᱟᱶᱛᱮ ᱠᱮᱱᱫᱨᱤᱭᱚ ᱥᱚᱵᱷᱟᱯᱚᱛᱤ ᱥᱮᱸᱜᱮᱞ ᱥᱟᱨᱱᱟ ᱫᱷᱚᱨᱚᱢ ᱢᱟᱱᱟᱣᱟ᱾ ᱟᱪᱪᱷᱟ ᱜᱚᱢᱠᱮ, ᱱᱚᱜᱼᱚᱭ ᱛᱤᱦᱤᱧ ᱱᱚᱣᱟ ᱵᱮᱨᱮᱞ ᱫᱟᱜ ᱛᱮ ᱡᱟᱦᱟᱸ ᱠᱟᱹᱢᱤ ᱦᱚᱨᱟ, ᱱᱚᱣᱟ ᱤᱫᱤ ᱠᱟᱛᱮ ᱟᱯᱮᱭᱟᱜ ᱥᱮ ᱟᱢᱟᱜ ᱪᱮᱫ ᱢᱮᱱ? ᱛᱮᱦᱮᱧ ᱱᱚᱣᱟ ᱯᱩᱨᱩᱞᱤᱭᱟᱹ ᱡᱮᱞᱟ ᱨᱮᱭᱟᱜ ᱵᱚᱞᱚᱨᱟᱢᱯᱩᱨ ᱵᱞᱚᱠ ᱫᱚᱲᱫᱟ ᱯᱚᱧᱪᱟᱭᱮᱛ ᱮᱞᱟᱠᱟ ᱨᱮᱭᱟᱜ ᱱᱚᱣᱟ ᱪᱟᱠᱩᱞᱤᱭᱟᱹ ᱜᱟᱱᱛᱟᱰᱤ ᱴᱚᱞᱟ ᱨᱮ ᱫᱩᱠ ᱟᱠᱟᱱ ᱯᱚᱨᱤᱵᱟᱨ, ᱡᱟᱦᱟᱸᱭ ᱫᱚ ᱯᱚᱥᱩᱯᱚᱛᱤ ᱥᱚᱨᱮᱱ ᱟᱨ ᱢᱟᱹᱭ ᱵᱮᱞᱢᱩᱱᱤ ᱥᱚᱨᱮᱱ, ᱱᱩᱠᱤᱱ ᱨᱮᱱ ᱟᱡ ᱟᱭᱳ ᱵᱩᱰᱷᱤ ᱥᱚᱨᱮᱱ ᱪᱟᱞᱟᱣᱮᱱ 5 ᱱᱚᱵᱷᱮᱢᱵᱚᱨ ᱱᱚᱣᱟ ᱫᱤᱥᱚᱢ ᱠᱷᱚᱡ ᱵᱚᱸᱜᱟ ᱫᱤᱥᱚᱢ ᱛᱮᱭ ᱪᱟᱞᱟᱣ ᱮᱱᱟ᱾ ᱟᱫᱚ ᱱᱚᱣᱟ ᱨᱮᱭᱟᱜ ᱠᱟᱹᱦᱱᱤ ᱫᱚ ᱡᱮ ᱦᱤᱞᱳᱜ ᱱᱩᱭ ᱴᱷᱮᱡ ᱫᱩᱠ ᱦᱩᱭᱮᱱᱟ, ᱢᱟᱱᱮ ᱱᱚᱣᱟ ᱫᱚ ᱟᱹᱰᱤ ᱢᱚᱨᱢᱟᱱᱛᱤᱠ ᱜᱷᱚᱴᱚᱱᱟ ᱜᱷᱚᱴᱟᱣ ᱟᱠᱟᱱᱟ, ᱡᱟᱦᱟᱸ ᱫᱚ ᱮᱠᱥᱤᱰᱮᱱᱴ ᱠᱟᱛᱮ ᱱᱚᱣᱟ ᱫᱚ ᱦᱩᱭᱮᱱᱟ᱾ ᱟᱨ ᱱᱩᱭ ᱪᱮᱛᱟᱱ ᱨᱮ ᱡᱮ ᱱᱩᱭ ᱵᱩᱰᱷᱤ ᱥᱚᱨᱮᱱ ᱵᱟᱧᱪᱟᱣᱮᱫ ᱞᱟᱹᱜᱤᱫ ᱛᱮ ᱱᱚᱣᱟ ᱯᱚᱨᱤᱵᱟᱨ ᱨᱮᱱ ᱦᱚᱲ ᱠᱚ ᱟᱹᱰᱤ ᱠᱚ ᱠᱩᱨᱩᱢᱩᱴᱩ ᱞᱮᱫᱼᱟ᱾ ᱩᱱ ᱥᱚᱢᱚᱭ ᱱᱚᱣᱟ ᱯᱚᱨᱤᱵᱟᱨ ᱨᱮᱱ ᱱᱩᱭ ᱢᱟᱹᱭ ᱵᱮᱞᱢᱩᱱᱤ ᱥᱚᱨᱮᱱ ᱦᱚᱸ ᱤᱧ ᱥᱟᱞᱟᱜ ᱮ ᱡᱳᱜᱟᱡᱳᱜᱽ ᱞᱮᱫᱼᱟ᱾ ᱩᱱᱠᱩ ᱫᱚ ᱨᱳᱰ ᱛᱮᱠᱚ ᱪᱟᱞᱟᱜ ᱠᱟᱱ ᱛᱟᱦᱮᱱᱟ, ᱢᱤᱫᱴᱮᱱ ᱢᱟᱨᱟᱝ ᱵᱟᱢᱯᱟᱨ ᱠᱚ ᱧᱟᱢ ᱠᱮᱜᱼᱟ᱾ ᱟᱨ ᱚᱱᱟᱨᱮ ᱧᱩᱛ ᱡᱚᱦᱚᱜ ᱚᱱᱟ ᱵᱟᱠᱚ ᱦᱩᱫᱤᱥ ᱫᱟᱲᱮᱭᱟᱜ ᱛᱮ ᱢᱤᱫᱴᱮᱡ ᱟᱹᱰᱤ ᱡᱳᱨ ᱢᱟᱱᱮ ᱛᱟᱨᱠᱚ ᱠᱟᱛᱮ, ᱪᱷᱤᱴᱠᱟᱹᱣ ᱠᱟᱛᱮ ᱮ ᱧᱩᱨ ᱮᱱᱟ ᱟᱡ ᱟᱭᱳ, ᱟᱨ ᱵᱚᱦᱚᱜ ᱨᱮ ᱟᱹᱰᱤ ᱡᱳᱨ ᱞᱟᱜᱟᱣ ᱟᱫᱮᱭᱟ᱾ ᱟᱫᱚ ᱵᱚᱞᱚᱨᱟᱢᱯᱩᱨ ᱦᱚᱥᱯᱤᱴᱟᱞ ᱦᱚᱸᱠᱚ ᱤᱫᱤ ᱞᱮᱫᱮᱭᱟ᱾ ᱚᱸᱰᱮ ᱠᱷᱚᱱᱟᱜ ᱴᱨᱟᱱᱥᱯᱷᱟᱨ ᱨᱮᱭᱟᱜ ᱠᱟᱛᱷᱟ ᱠᱚ ᱞᱟᱹᱭ ᱠᱮᱜᱼᱟ, ᱚᱸᱰᱮ ᱠᱷᱚᱱᱟᱜ ᱟᱨᱚ ᱴᱟᱴᱟ ᱠᱚ ᱤᱫᱤ ᱠᱮᱫᱮᱭᱟ᱾ ᱴᱟᱴᱟ ᱨᱮᱭᱟᱜ ᱪᱤᱠᱤᱛᱥᱟ ᱞᱟᱦᱟ ᱤᱫᱤ ᱤᱫᱤ ᱛᱮᱜᱮ ᱩᱱᱤᱭᱟᱜ ᱡᱮᱢᱚᱱ ᱱᱚᱛᱮᱱᱟᱜ ᱪᱟᱯ ᱥᱨᱤᱥᱴᱤᱜ ᱠᱟᱱᱟ, ᱢᱟᱱᱮ ᱵᱚᱦᱚᱜ ᱨᱮ ᱢᱟᱭᱟᱝ ᱡᱚᱢᱟᱭᱮᱱ ᱛᱟᱭᱟ᱾ ᱱᱩᱱᱟᱹᱜ ᱫᱷᱟᱹᱵᱤᱡ ᱦᱟᱸᱜ ᱢᱟᱱᱮ ᱯᱨᱚᱛᱤᱫᱤᱱ ᱜᱮ, ᱯᱨᱚᱛᱤ ᱢᱩᱦᱩᱨᱛᱚ ᱨᱮᱜᱮ ᱱᱩᱠᱩ ᱥᱟᱞᱟᱜ ᱡᱳᱜᱟᱡᱳᱜᱽ ᱤᱧ ᱛᱟᱦᱮᱸ ᱠᱟᱱᱟ᱾ ᱯᱨᱚᱛᱤ ᱢᱩᱦᱩᱨᱛᱚ ᱨᱮᱭᱟᱜ ᱥᱟᱡᱮᱥᱚᱱ ᱮᱢ ᱦᱩᱭ ᱟᱠᱟᱱᱟ᱾ ᱥᱟᱶᱛᱮ ᱴᱟᱴᱟ ᱨᱮᱱ ᱟᱵᱚᱣᱟᱜ ᱥᱤᱱᱤᱭᱟᱨ ᱞᱤᱰᱟᱨ ᱠᱚ, ᱠᱮᱱᱫᱨᱤᱭᱚ ᱞᱤᱰᱟᱨ ᱠᱚ ᱛᱟᱦᱮᱸ ᱠᱟᱱᱟ, ᱩᱱᱠᱩ ᱦᱚᱸ ᱱᱚᱣᱟ ᱨᱮ ᱜᱚᱲᱚ ᱜᱚᱯᱚᱲᱚ ᱠᱟᱛᱮᱫ ᱚᱸᱰᱮ ᱯᱷᱳᱴᱳ ᱛᱳᱴᱳ ᱠᱟᱛᱮᱫ ᱵᱚᱦᱚᱜ ᱠᱚ ᱨᱟᱸᱪᱤ ᱴᱨᱟᱱᱥᱯᱷᱟᱨ ᱨᱮᱭᱟᱜ ᱠᱟᱛᱷᱟ ᱦᱩᱭ ᱞᱮᱱᱟ᱾ ᱞᱮᱠᱤᱱ ᱪᱟᱞᱟᱜ ᱪᱟᱞᱟᱜ ᱛᱩᱞᱩᱡ ᱨᱟᱸᱪᱤ ᱥᱮᱴᱮᱨ ᱠᱟᱛᱮ ᱜᱮ ᱟᱡ ᱟᱭᱳ ᱫᱚ ᱵᱚᱸᱜᱟ ᱫᱤᱥᱚᱢ ᱛᱮᱭ ᱪᱟᱞᱟᱣ ᱮᱱᱟ᱾ ᱟᱹᱰᱤ ᱫᱩᱠ ᱨᱮᱭᱟᱜ ᱠᱟᱛᱷᱟ ᱠᱟᱱᱟ᱾ ᱢᱤᱫᱴᱮᱡ ᱡᱟᱱᱟᱢ ᱫᱟᱛᱟ ᱡᱩᱫᱤ ᱫᱤᱥᱚᱢ ᱠᱷᱚᱡ ᱮ ᱴᱩᱣᱟᱹᱨ ᱦᱚᱴᱚ ᱠᱟᱠᱚᱣᱟ ᱟᱡᱨᱮᱱ ᱦᱚᱯᱚᱱ ᱦᱚᱯᱚᱱ ᱮᱨᱟ ᱠᱚ, ᱡᱤᱣᱤ ᱞᱚᱜ ᱞᱮᱠᱟ ᱵᱩᱡᱷᱟᱹᱜᱼᱟ᱾ ᱟᱫᱚ ᱮᱱᱛᱮ ᱨᱮᱦᱚᱸ ᱜᱚᱡᱤᱡ ᱢᱟᱭ ᱪᱟᱞᱟᱣᱤᱡ ᱢᱟᱭ ᱪᱟᱞᱟᱣᱮᱱ ᱜᱮ, ᱩᱱᱤᱭᱟᱜ ᱵᱷᱟᱸᱰᱟᱱ ᱠᱟᱹᱢᱤ ᱛᱚᱨᱟᱣ ᱠᱟᱹᱢᱤ ᱞᱟᱹᱜᱤᱫ ᱛᱮ ᱮᱱᱦᱤᱞᱳᱜ ᱠᱷᱚᱱᱟᱜ ᱠᱚ ᱱᱮᱰᱟ ᱠᱮᱜᱼᱟ᱾ ᱮᱱᱦᱤᱞᱳᱜ ᱦᱚᱸ ᱩᱱᱤ ᱛᱚᱯᱟᱭᱮ ᱞᱟᱹᱜᱤᱫ ᱛᱮ ᱥᱟᱱᱟᱢ ᱥᱮᱸᱜᱮᱞ ᱠᱟᱹᱢᱤᱭᱟᱹ ᱠᱚ ᱟᱞᱮ ᱞᱮ ᱜᱚᱲᱚ ᱞᱮᱱᱟ᱾ ᱟᱨ ᱮᱱᱦᱤᱞᱳᱜᱟᱜ ᱠᱟᱹᱢᱤ ᱦᱚᱸ ᱟᱹᱰᱤ ᱵᱮᱥ ᱛᱮ ᱦᱩᱭ ᱥᱟᱹᱛ ᱟᱠᱟᱱᱟ᱾ ᱤᱱᱟᱹ ᱠᱮ ᱵᱟᱫ ᱮᱱᱦᱤᱞᱳᱜ ᱛᱟᱭᱚᱢ ᱱᱮᱰᱟ ᱠᱮᱜᱼᱟ ᱠᱚ 10 ᱢᱟᱦᱟ ᱨᱮ ᱡᱮ ᱟᱞᱮ ᱵᱷᱟᱸᱰᱟᱱ ᱠᱟᱹᱢᱤ ᱞᱮ ᱛᱚᱨᱟᱣᱟ᱾ ᱟᱨ ᱚᱱᱟ ᱫᱚ ᱛᱤᱦᱤᱧ ᱱᱩᱠᱩ ᱵᱷᱟᱸᱰᱟᱱ ᱠᱟᱹᱢᱤ ᱛᱤᱦᱤᱧ ᱠᱚ ᱦᱩᱭ ᱦᱚᱪᱚ ᱠᱮᱜᱼᱟ᱾ ᱟᱨ ᱱᱚᱣᱟ ᱟᱹᱛᱩ ᱨᱮ ᱡᱚᱛᱚ ᱦᱚᱲ ᱠᱚ ᱥᱟᱞᱟᱜ ᱜᱟᱯᱟᱞ ᱢᱟᱨᱟᱣ ᱠᱟᱛᱮᱫ ᱛᱤᱦᱤᱧ ᱱᱚᱣᱟ ᱟᱹᱛᱩ ᱨᱮᱭᱟᱜ ᱵᱷᱟᱸᱰᱟᱱ ᱠᱟᱹᱢᱤ ᱵᱮᱨᱮᱞ ᱫᱟᱜ ᱛᱮ ᱱᱚᱣᱟ ᱠᱚ ᱦᱩᱭ ᱦᱚᱪᱚ ᱨᱮᱭᱟᱜ ᱠᱚ ᱥᱟᱢᱴᱟᱣ ᱠᱮᱜᱼᱟ, ᱥᱟᱯᱲᱟᱣ ᱠᱮᱜᱼᱟ᱾ ᱟᱨ ᱱᱚᱣᱟ ᱥᱟᱯᱲᱟᱣ ᱨᱮ ᱟᱹᱛᱩ ᱦᱚᱲ ᱠᱚ, ᱟᱹᱛᱩ ᱢᱟᱹᱡᱷᱤ ᱵᱟᱵᱟ, ᱱᱟᱭᱠᱮ ᱵᱟᱵᱟ, ᱢᱟᱹᱡᱷᱤ ᱱᱟᱭᱩ, ᱱᱟᱭᱠᱮ ᱱᱟᱭᱩ, ᱥᱟᱶᱛᱮ ᱢᱚᱬᱮ ᱦᱚᱲ ᱠᱚ, ᱯᱮᱲᱟ ᱯᱟᱹᱨᱣᱟᱹ ᱠᱚ, ᱡᱟᱦᱟᱸ ᱛᱤᱱᱟᱹᱜ ᱥᱩᱨ ᱥᱩᱯᱩᱨ ᱨᱮᱱ ᱜᱟᱛᱮ ᱜᱟᱯᱟᱛᱮ ᱠᱚ ᱟᱨ ᱥᱟᱶᱛᱮ ᱥᱮᱸᱜᱮᱞ ᱴᱤᱢ ᱦᱚᱸ ᱱᱚᱣᱟ ᱠᱟᱹᱢᱤ ᱨᱮ ᱜᱚᱲᱚ ᱠᱚ ᱮᱢ ᱠᱮᱜᱼᱟ᱾ ᱟᱨ ᱛᱮᱦᱮᱧᱟᱜ ᱱᱚᱣᱟ ᱵᱷᱟᱸᱰᱟᱱ ᱠᱟᱹᱢᱤ ᱯᱩᱨᱟᱹᱴᱟ ᱜᱮ ᱵᱮᱨᱮᱞ ᱫᱟᱜ ᱛᱮ ᱵᱚᱸᱜᱟ ᱵᱩᱨᱩ ᱠᱟᱛᱮᱫ ᱥᱚᱨᱚᱜᱽ ᱯᱩᱨᱤ ᱨᱮ ᱵᱩᱰᱷᱤ ᱥᱚᱨᱮᱱ ᱱᱟᱭ ᱱᱟᱯᱟᱭ ᱛᱮ ᱛᱟᱦᱮᱸ ᱠᱚᱜ ᱢᱟ, ᱱᱚᱣᱟ ᱠᱟᱹᱢᱤ ᱛᱚᱨᱟᱣ ᱦᱩᱭᱮᱱᱟ᱾ ᱟᱹᱰᱤ ᱵᱮᱥᱛᱮ ᱱᱚᱣᱟ ᱠᱟᱹᱢᱤᱭᱟᱜ ᱛᱮᱦᱮᱧᱟᱜ ᱵᱷᱟᱸᱰᱟᱱ ᱠᱟᱹᱢᱤ ᱫᱚ ᱱᱚᱣᱟ ᱞᱮ ᱛᱚᱨᱟᱣ ᱥᱟᱹᱛ ᱠᱮᱜᱼᱟ ᱡᱚᱛᱚ ᱠᱚᱣᱟᱜ ᱩᱯᱚᱥᱛᱷᱤᱛᱤ ᱛᱮ᱾ ᱟᱪᱪᱷᱟ ᱜᱚᱢᱠᱮ, ᱱᱚᱜᱼᱚᱭ ᱟᱪᱠᱟ ᱜᱮ ᱧᱮᱞᱚᱜ ᱠᱟᱱᱟ ᱡᱮ ᱵᱮᱨᱮᱞ ᱫᱟᱜ ᱛᱮᱯᱮ ᱠᱟᱹᱢᱤᱭᱮᱫᱟ, ᱛᱚ ᱱᱚᱣᱟ ᱪᱮᱫᱟᱜ ᱵᱮᱨᱮᱞ ᱫᱟᱜ ᱛᱮ? ᱱᱚᱜᱼᱚᱭ ᱩᱱᱟᱹᱜ ᱢᱤᱫ ᱫᱤᱱ ᱠᱷᱚᱱᱟᱜ ᱱᱚᱣᱟ ᱧᱮᱞ ᱟᱹᱜᱩ ᱦᱩᱭ ᱠᱟᱱᱟ ᱡᱮ ᱦᱟᱺᱰᱤ ᱛᱮᱜᱮ ᱠᱚ ᱛᱚᱨᱟᱣᱮᱫ ᱛᱟᱦᱮᱱ, ᱟᱪᱠᱟ ᱜᱮ ᱪᱮᱫ ᱨᱮ ᱪᱤᱠᱟᱹᱭᱮᱱᱟ ᱥᱮ ᱪᱮᱫ ᱯᱮ ᱵᱩᱡᱷᱟᱹᱣ ᱠᱮᱜᱼᱟ ᱥᱮ ᱪᱮᱫ ᱯᱮ ᱢᱚᱱᱮ ᱠᱮᱫ ᱥᱮ ᱱᱚᱣᱟ ᱠᱟᱹᱢᱤ ᱦᱚᱨᱟ ᱵᱮᱨᱮᱞ ᱫᱟᱜ ᱛᱮᱯᱮ ᱠᱟᱹᱢᱤᱭᱮᱫᱟ? ᱟᱹᱰᱤ ᱡᱚᱛᱷᱟᱛ ᱠᱩᱠᱞᱤ᱾ ᱛᱮᱦᱮᱧ ᱱᱚᱣᱟ ᱥᱚᱢᱟᱡᱽ ᱨᱮ ᱟᱹᱰᱤ ᱥᱟᱸᱜᱮ ᱦᱚᱲ ᱜᱮ ᱱᱚᱣᱟ ᱠᱚ ᱵᱟᱰᱟᱭᱟ ᱡᱮ ᱦᱟᱺᱰᱤ ᱛᱮᱜᱮ ᱥᱮ ᱯᱟᱹᱣᱨᱟᱹ ᱛᱮ ᱱᱚᱝᱠᱟᱱᱟᱜ ᱢᱮᱥᱟ ᱠᱟᱛᱮᱫ ᱜᱮ ᱱᱚᱝᱠᱟᱱᱟᱜ ᱵᱷᱟᱸᱰᱟᱱ ᱠᱟᱹᱢᱤ ᱠᱚ ᱪᱚᱰᱚᱨᱮᱜᱼᱟ᱾ ᱢᱮᱱᱠᱷᱟᱱ ᱱᱚᱣᱟ ᱫᱚ ᱟᱞᱮ ᱞᱮ ᱩᱭᱦᱟᱹᱨ ᱠᱮᱜᱼᱟ, ᱟᱹᱫᱤᱵᱟᱹᱥᱤ ᱥᱮᱸᱜᱮᱞ ᱚᱵᱷᱤᱡᱟᱱᱮ ᱩᱭᱦᱟᱹᱨ ᱠᱮᱜᱼᱟ, ᱡᱟᱦᱟᱸᱭ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱥᱩᱯᱨᱤᱢᱳ ᱥᱟᱞᱠᱷᱟᱱ ᱢᱩᱨᱢᱩ ᱱᱚᱣᱟᱭ ᱩᱭᱦᱟᱹᱨ ᱠᱮᱜᱼᱟ ᱡᱮ ᱥᱚᱢᱟᱡᱽ ᱨᱮ ᱵᱟᱹᱲᱤᱡᱟᱜ ᱵᱚ ᱥᱟᱦᱟᱭᱟ, ᱵᱮᱥᱟᱜ ᱵᱚ ᱟᱯᱱᱟᱨᱟ᱾ ᱡᱟᱦᱟᱸ ᱛᱮᱫᱚ ᱟᱵᱚᱣᱟᱜ ᱥᱚᱢᱟᱡᱮ ᱵᱟᱹᱲᱤᱡᱮᱜᱼᱟ᱾ ᱱᱚᱰᱮ ᱵᱤᱪᱟᱹᱨ ᱦᱩᱭᱱᱟ ᱦᱟᱺᱰᱤ, ᱦᱟᱺᱰᱤ ᱫᱚ ᱢᱤᱫᱴᱮᱡ ᱮᱞᱠᱳᱦᱚᱞ ᱠᱟᱱᱟ, ᱵᱩᱵᱩᱞᱟ, ᱦᱚᱲᱢᱚ ᱟᱡᱟᱨᱮ ᱥᱤᱨᱡᱟᱹᱣᱟ, ᱥᱤᱨᱟᱹ ᱥᱤᱨᱟᱹ ᱵᱚᱞᱚ ᱞᱮᱱᱠᱷᱟᱱ ᱡᱚᱛᱚ ᱥᱤᱨᱟᱹ ᱦᱚᱸᱭ ᱰᱷᱤᱞᱟᱹ ᱜᱚᱫ ᱠᱟᱛᱟᱢᱟ᱾ ᱥᱩᱡᱷᱤ ᱟᱠᱟᱱ ᱦᱚᱲᱢᱚ, ᱫᱟᱨᱢᱚᱴ ᱟᱠᱟᱱ ᱦᱚᱲ, ᱚᱱᱟ ᱱᱮᱥᱟ ᱡᱩᱫᱤᱭ ᱧᱩᱭᱟ, ᱱᱮᱥᱟ ᱡᱩᱫᱤᱭ ᱵᱮᱵᱚᱦᱟᱨᱟ, ᱛᱟᱦᱚᱞᱮ ᱠᱷᱟᱱ ᱯᱩᱨᱟᱹᱭ ᱜᱩᱲᱫᱟᱹᱝ ᱩᱛᱟᱹᱨᱚᱜᱼᱟ᱾ ᱢᱟᱱᱮ ᱢᱤᱫ ᱠᱟᱛᱷᱟ ᱛᱮ ᱵᱟᱲᱟᱭᱚᱜ ᱠᱟᱱᱟ, ᱟᱢᱟᱜ ᱦᱤᱥᱴᱚ ᱯᱩᱥᱴᱚ ᱥᱚᱨᱤᱨ ᱫᱩᱨᱵᱚᱞ ᱩᱛᱟᱹᱨ ᱠᱟᱛᱟᱢ ᱠᱟᱱᱟᱭ᱾ ᱯᱚᱨᱤᱵᱟᱨ ᱨᱮ ᱡᱟᱦᱟᱸ ᱴᱷᱮᱡ ᱱᱚᱝᱠᱟᱱᱟᱜ ᱠᱟᱹᱢᱤ ᱠᱚ ᱠᱟᱹᱢᱤ ᱠᱟᱱᱟ, ᱚᱱᱟ ᱯᱚᱨᱤᱵᱟᱨ ᱨᱮ ᱫᱩᱠ ᱟᱠᱟᱱ ᱡᱟᱭᱜᱟ ᱨᱮ ᱧᱩ ᱵᱩᱞ ᱠᱟᱛᱮᱫ ᱨᱟᱹᱥᱠᱟᱹ ᱞᱮᱠᱟᱱᱟᱜ ᱠᱟᱛᱷᱟ ᱠᱚ ᱥᱟᱵ ᱨᱟᱠᱟᱵ ᱮᱜᱼᱟ᱾ ᱟᱫᱚ ᱫᱩᱠ ᱟᱠᱟᱱ ᱡᱟᱭᱜᱟ ᱨᱮ ᱡᱩᱫᱤ ᱫᱩᱠ ᱵᱟᱹᱜᱤ ᱠᱟᱛᱮᱫ ᱨᱟᱹᱥᱠᱟᱹ ᱦᱚᱪᱚᱭᱮᱭᱟᱢ, ᱛᱟᱦᱚᱞᱮ ᱱᱚᱣᱟ ᱟᱹᱰᱤ ᱢᱟᱨᱟᱝ ᱵᱟᱹᱲᱤᱡ ᱠᱟᱹᱢᱤ ᱠᱟᱱᱟ᱾ ᱟᱫᱚ ᱚᱱᱟᱛᱮ ᱟᱞᱮ ᱱᱚᱣᱟ ᱞᱮ ᱢᱮᱱᱟ, ᱫᱩᱠ ᱟᱠᱟᱱ ᱡᱟᱭᱜᱟ ᱨᱮᱫᱚ ᱚᱱᱠᱟ ᱦᱟᱺᱰᱤ ᱯᱟᱹᱣᱨᱟᱹ ᱧᱩ ᱠᱟᱛᱮ ᱟᱞᱚ ᱠᱚ ᱨᱟᱹᱥᱠᱟᱹᱭ ᱢᱟ᱾ ᱫᱩᱠᱤᱡ ᱫᱚ ᱫᱩᱠ ᱞᱮᱠᱟ ᱜᱚᱲᱚ ᱮᱢ ᱠᱟᱛᱮ ᱡᱚᱛᱚ ᱥᱮᱫ ᱠᱷᱚᱱᱟᱜ ᱱᱚᱣᱟ ᱠᱟᱹᱢᱤ ᱵᱚ ᱦᱩᱭ ᱦᱚᱪᱚᱭᱟ᱾ ᱟᱫᱚ ᱚᱱᱟ ᱞᱮᱠᱟᱛᱮ ᱱᱚᱰᱮ ᱦᱟᱺᱰᱤ ᱯᱟᱹᱣᱨᱟᱹ ᱵᱟᱝ ᱵᱮᱵᱚᱦᱟᱨ ᱠᱟᱛᱮ ᱡᱚᱛᱚ ᱦᱚᱲ ᱟᱹᱰᱤ ᱱᱟᱭ ᱱᱟᱯᱟᱭ ᱢᱮᱱᱟᱜ ᱟᱠᱟᱫ ᱠᱚᱣᱟ, ᱡᱚᱛᱚ ᱦᱚᱲ ᱱᱟᱭ ᱱᱟᱯᱟᱭ ᱛᱮ ᱡᱚᱢ ᱧᱩ ᱦᱩᱭᱩᱜ ᱠᱟᱱᱟ ᱟᱨ ᱱᱟᱭ ᱱᱟᱯᱟᱭ ᱛᱮ ᱠᱟᱹᱢᱤ ᱦᱚᱸ ᱥᱟᱢᱴᱟᱜ ᱠᱟᱱᱟ᱾ ᱚᱱᱟ ᱠᱷᱟᱹᱛᱤᱨ ᱛᱮ ᱛᱤᱦᱤᱧ ᱟᱞᱮ ᱦᱟᱺᱰᱤ ᱵᱚᱫᱚᱞ ᱛᱮ ᱵᱮᱨᱮᱞ ᱫᱟᱜ ᱠᱟᱹᱢᱤ ᱞᱮ ᱮᱛᱚᱦᱚᱵ ᱠᱮᱜᱼᱟ᱾ ᱥᱚᱢᱟᱡᱽ ᱨᱮᱦᱚᱸ ᱱᱚᱣᱟ ᱟᱹᱰᱤ ᱢᱟᱨᱟᱝ ᱵᱟᱹᱲᱤᱡ ᱯᱨᱚᱵᱷᱟᱵᱽ ᱜᱤᱰᱤᱜ ᱠᱟᱱᱟ᱾ ᱚᱱᱟ ᱠᱷᱟᱹᱛᱤᱨ ᱛᱮ ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱵᱷᱟᱨᱚᱛ ᱨᱮᱭᱟᱜ ᱥᱟᱛ ᱨᱟᱡᱽ ᱨᱮ ᱛᱮᱦᱮᱧ ᱱᱚᱣᱟ ᱵᱮᱨᱮᱞ ᱫᱟᱜ ᱛᱮ ᱵᱚᱸᱜᱟ ᱵᱩᱨᱩ ᱠᱟᱹᱢᱤ ᱛᱚᱨᱟᱣ ᱞᱟᱹᱜᱤᱫ ᱛᱮ ᱱᱚᱣᱟ ᱞᱮ ᱥᱟᱯᱲᱟᱣ ᱠᱮᱜᱼᱟ᱾ ᱟᱨ ᱩᱱᱤᱭᱟᱜ ᱱᱮᱛᱨᱤᱛᱵ ᱛᱮᱜᱮ ᱱᱚᱣᱟ ᱠᱟᱹᱢᱤ ᱫᱚᱞᱮ ᱦᱩᱭ ᱦᱚᱪᱚᱭᱮᱜᱼᱟ᱾ ᱟᱪᱪᱷᱟ ᱜᱚᱢᱠᱮ, ᱱᱚᱜᱼᱚᱭ ᱥᱳᱥᱟᱞ ᱢᱤᱰᱤᱭᱟ ᱠᱚᱨᱮ ᱱᱚᱝᱠᱟᱱ ᱢᱤᱫ ᱵᱟᱨ ᱵᱷᱤᱰᱤᱭᱳ ᱜᱩᱨᱞᱟᱹᱜ ᱠᱟᱱᱟ, ᱟᱹᱪᱩᱨᱚᱜ ᱠᱟᱱᱟ, ᱡᱮ ᱡᱟᱦᱟᱸ ᱠᱚᱨᱮ ᱱᱚᱝᱠᱟᱱ ᱵᱮᱨᱮᱞ ᱫᱟᱜ ᱛᱮ ᱟᱵᱚᱣᱟᱜ ᱥᱟᱶᱛᱟ ᱨᱮᱭᱟᱜ ᱠᱟᱹᱢᱤ ᱠᱚ ᱛᱚᱨᱟᱣ ᱮᱫᱟ, ᱱᱚᱣᱟ ᱨᱮ ᱟᱴᱚᱠ ᱵᱟᱫᱷᱟ ᱠᱚ ᱧᱟᱢ ᱮᱫᱟ᱾ ᱛᱚ ᱱᱚᱣᱟ ᱤᱫᱤ ᱠᱟᱛᱮ ᱡᱟᱦᱟᱱᱟᱜ ᱪᱮᱫ ᱫᱤᱥ ᱦᱩᱫᱤᱥ ᱮᱢ ᱮᱢᱟ? ᱥᱳᱥᱟᱞ ᱢᱤᱰᱤᱭᱟ ᱨᱮ ᱡᱟᱦᱟᱸ ᱟᱵᱚ ᱵᱚ ᱧᱮᱞᱮᱜᱼᱟ, ᱟᱨ ᱡᱟᱦᱟᱸᱭ ᱠᱚ ᱱᱚᱝᱠᱟ ᱠᱚ ᱦᱩᱭ ᱦᱚᱪᱚᱭᱟ, ᱱᱚᱣᱟ ᱫᱚ ᱩᱱᱠᱩ ᱟᱨᱚ ᱜᱟᱹᱦᱤᱨ ᱪᱤᱱᱛᱟᱹ ᱵᱷᱟᱵᱽᱱᱟ, ᱩᱭᱦᱟᱹᱨ ᱞᱟᱜᱟᱣ ᱠᱚᱣᱟ᱾ ᱠᱟᱨᱚᱱ ᱵᱮᱥ ᱟᱨ ᱵᱟᱹᱲᱤᱡ ᱡᱩᱫᱤ ᱵᱟᱢ ᱵᱟᱪᱷᱟᱣ ᱛᱩᱞᱟᱹ ᱡᱚᱠᱷᱟ ᱫᱟᱲᱮᱭᱟᱜᱼᱟ, ᱛᱟᱦᱚᱞᱮ ᱠᱷᱟᱱ ᱟᱵᱚ ᱱᱟᱯᱟᱭ ᱰᱟᱦᱟᱨ ᱨᱮ ᱵᱟᱵᱚ ᱪᱟᱞᱟᱣ ᱫᱟᱲᱮᱭᱟᱜᱼᱟ᱾ ᱡᱟᱦᱟᱸ ᱫᱚ ᱟᱵᱚ ᱩᱲᱤᱥᱥᱟ ᱨᱮᱵᱚ ᱧᱮᱞ ᱧᱟᱢᱮᱜᱼᱟ, ᱩᱲᱤᱥᱥᱟ ᱨᱮ ᱱᱚᱝᱠᱟᱱᱟᱜ ᱢᱤᱫᱴᱮᱱ ᱵᱷᱟᱸᱰᱟᱱ ᱠᱟᱹᱢᱤ ᱜᱮ ᱛᱟᱦᱮᱸ ᱠᱟᱱᱟ᱾ ᱢᱤᱫ ᱯᱚᱨᱤᱵᱟᱨ ᱠᱚ ᱵᱟᱲ ᱞᱮᱫᱮᱭᱟ, 18 ᱵᱚᱪᱷᱚᱨ ᱵᱟᱲᱮ ᱛᱟᱦᱮᱸ ᱠᱟᱱᱟ᱾ ᱟᱨ ᱚᱱᱟ ᱯᱚᱨᱤᱵᱟᱨ ᱨᱮ ᱵᱟᱲ ᱠᱟᱛᱮᱫ ᱩᱱᱤ ᱟᱛᱳ ᱨᱮ ᱡᱚᱛᱚ ᱦᱚᱲ ᱠᱚ ᱵᱟᱲ ᱠᱮᱫᱟ, ᱢᱟᱱᱮ ᱪᱮᱫ ᱦᱚᱸ ᱵᱟᱠᱚ ᱜᱚᱲᱚᱣᱟᱭᱟ, ᱯᱩᱨᱟᱹᱴᱟ ᱠᱚ ᱵᱤᱨᱳᱫᱷ ᱠᱮᱫᱮᱭᱟ᱾ ᱵᱟᱲ ᱢᱟᱱᱮ ᱛᱚ ᱩᱱᱠᱩᱣᱟᱜ ᱟᱹᱛᱩ ᱠᱷᱚᱱᱟᱜ ᱫᱚᱠᱚ ᱪᱷᱟᱰᱟ ᱠᱟᱫᱮᱭᱟ᱾ ᱛᱚ ᱡᱚᱠᱷᱚᱱ ᱜᱮᱠᱚ ᱪᱷᱟᱰᱟ ᱠᱟᱫᱮᱭᱟ, ᱢᱟᱱᱮ ᱟᱠᱚ ᱡᱟᱦᱟᱸ ᱥᱚᱫᱚᱥᱥᱚ ᱦᱤᱥᱟᱹᱵ ᱛᱮᱭ ᱛᱟᱦᱮᱸ ᱠᱟᱱᱟ, ᱩᱱᱤ ᱫᱚᱠᱚ ᱵᱤᱨᱳᱫᱷ ᱠᱮᱫᱮᱭᱟ, ᱢᱟᱱᱮ ᱵᱟᱲ ᱠᱟᱫᱮᱭᱟ ᱠᱚ᱾ ᱡᱚᱠᱷᱚᱱ ᱜᱮ ᱵᱟᱲᱮᱱᱟᱭ, ᱩᱱᱤ ᱦᱚᱲ ᱫᱚ ᱛᱟᱭᱚᱢ ᱛᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱨᱤᱭᱟᱠᱚᱞᱟᱯ, ᱠᱟᱹᱢᱤ ᱦᱚᱨᱟ ᱯᱩᱨᱟᱹ ᱥᱳᱥᱟᱞ ᱢᱤᱰᱤᱭᱟ ᱨᱮ ᱵᱟᱰᱟᱭ ᱧᱟᱢ ᱠᱮᱜᱼᱟ ᱡᱮ ᱱᱩᱠᱩ ᱫᱚ ᱵᱮᱥ ᱠᱚ ᱠᱟᱹᱢᱤ ᱠᱟᱱᱟ᱾ ᱟᱫᱚ ᱩᱱᱤ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱟᱜ ᱮ ᱜᱟᱛᱮᱭᱮᱱᱟ, ᱚᱞ ᱵᱮᱞ ᱛᱮ ᱢᱮᱱ ᱠᱮᱜᱼᱟ ᱡᱮ ᱤᱧ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱟᱹᱢᱤ ᱠᱟᱹᱥᱱᱤᱧ ᱠᱩᱥᱤᱭᱟᱜ ᱠᱟᱱᱟ ᱟᱨ ᱱᱚᱣᱟ ᱨᱤᱧ ᱜᱚᱲᱚᱜᱼᱟ᱾ ᱚᱱᱟ ᱞᱮᱠᱟ ᱛᱮᱜᱮ ᱩᱱᱤ ᱟᱵᱚᱣᱟᱜ ᱥᱟᱞᱟᱜ ᱮ ᱜᱚᱲᱚᱭᱮᱱᱟ᱾ 5 ᱥᱮᱨᱢᱟ ᱢᱟᱲᱟᱝ ᱨᱮ ᱱᱩᱭ ᱟᱵᱚ ᱥᱟᱞᱟᱜ ᱮ ᱜᱚᱲᱚ ᱞᱮᱱᱟ, ᱞᱮᱠᱤᱱ ᱡᱮᱠᱳᱱᱳ ᱯᱨᱳᱜᱨᱟᱢ ᱨᱮᱜᱮ ᱩᱱᱤ ᱜᱚᱲᱚ ᱛᱮ ᱪᱟᱞᱟᱜᱼᱟᱭ᱾ ᱢᱮᱱᱠᱷᱟᱱ ᱚᱱᱠᱟᱱᱟᱜ ᱦᱚᱭ ᱡᱤᱣᱤ ᱦᱟᱥᱟ ᱦᱚᱲᱢᱚ ᱛᱤᱱ ᱥᱚᱢᱚᱭ ᱡᱮ ᱚᱠᱟ ᱨᱮ ᱫᱩᱲᱩᱵ ᱜᱚᱫᱚᱜᱼᱟ, ᱚᱱᱠᱟ ᱜᱮ ᱩᱱᱤ ᱨᱮᱱ ᱚᱲᱟᱜ ᱜᱚᱢᱠᱮ ᱵᱚᱸᱜᱟ ᱛᱟᱞᱟᱭᱮᱱᱟᱭᱮ᱾ ᱟᱫᱚ ᱵᱚᱸᱜᱟ ᱛᱟᱞᱟᱭᱮᱱ ᱡᱚᱠᱷᱚᱡ ᱡᱮᱦᱮᱛᱩ ᱩᱱᱤ ᱫᱚᱠᱚ ᱵᱟᱲ ᱠᱟᱫᱮᱭᱟ, ᱥᱮᱸᱜᱮᱞ ᱥᱟᱞᱟᱜ ᱮ ᱢᱮᱥᱟᱣ ᱠᱟᱱᱟ, ᱥᱮᱸᱜᱮᱞ ᱨᱮᱱ ᱦᱚᱲ ᱩᱱᱤ ᱠᱚ ᱜᱚᱲᱚᱣᱟᱭ ᱠᱟᱱᱟ ᱡᱮ ᱛᱟᱦᱞᱮ ᱟᱢᱟᱜ ᱩᱱᱤ ᱜᱚᱡ ᱦᱚᱲᱢᱚ ᱟᱞᱮ ᱞᱮ ᱛᱚᱯᱟ ᱠᱟᱭᱟ ᱠᱤᱝᱵᱟ ᱨᱟᱯᱟᱜ ᱠᱟᱭᱟ, ᱥᱮ ᱛᱚᱯᱟ ᱜᱮ ᱵᱮᱥᱤ ᱟᱵᱚ ᱫᱚᱵᱚ ᱠᱚᱨᱟᱣᱟ, ᱞᱮᱠᱤᱱ ᱛᱚᱯᱟ ᱨᱮ ᱚᱱᱟ ᱜᱚᱲᱚ ᱠᱚ ᱮᱢᱮᱫ ᱛᱟᱦᱮᱱᱟ᱾ ᱢᱮᱱᱠᱷᱟᱱ ᱚᱸᱰᱮᱱ ᱠᱚ ᱟᱹᱛᱩ ᱦᱚᱲ ᱩᱱᱤ ᱜᱚᱡ ᱦᱚᱲ ᱪᱮᱛᱟᱱ ᱨᱮᱦᱚᱸ ᱱᱩᱱᱟᱹᱜ ᱱᱟᱦᱟᱪᱟᱨ ᱠᱚ ᱪᱟᱞᱟᱣ ᱠᱮᱜᱼᱟ, 30 ᱜᱷᱚᱱᱴᱟ ᱩᱱᱤ ᱟᱴᱚᱠ ᱠᱟᱛᱮ ᱠᱚ ᱫᱚᱦᱚ ᱠᱟᱫᱮᱭᱟ᱾ ᱥᱚᱝᱵᱤᱫᱷᱟᱱ ᱥᱮ ᱠᱟᱹᱱᱩᱱ ᱥᱮ ᱚᱠᱚᱭ ᱦᱚᱸ ᱢᱤᱫᱴᱮᱡ ᱜᱚᱡ ᱦᱚᱲ ᱫᱚ ᱚᱴᱠᱟᱣ ᱠᱟᱛᱮ ᱵᱟᱢ ᱫᱚᱦᱚ ᱫᱟᱲᱮᱭᱟᱭᱟ᱾ ᱡᱟᱦᱟᱸ ᱛᱤᱱᱟᱹᱜ ᱫᱟᱭ ᱫᱳᱥ ᱠᱮᱜ ᱮ, ᱩᱱᱤ ᱫᱚ ᱚᱸᱰᱮ ᱠᱷᱚᱱᱟᱜ ᱥᱮ ᱛᱚᱯᱟ ᱨᱮᱫᱚ ᱵᱟᱢ ᱢᱟᱱᱟ ᱫᱟᱲᱮᱭᱟᱠᱚᱣᱟ᱾ ᱢᱮᱱᱠᱷᱟᱱ ᱩᱱᱠᱩ ᱟᱛᱳ ᱦᱚᱲ ᱚᱱᱟ ᱡᱟᱭᱜᱟ ᱵᱚ ᱧᱮᱞ ᱠᱮᱜᱼᱟ, ᱩᱱᱠᱩ ᱫᱚ ᱡᱟᱹᱨᱤ ᱫᱚᱦᱚ ᱠᱮᱜᱼᱟ ᱠᱚ, ᱱᱩᱭ ᱵᱟᱲ ᱟᱠᱟᱫᱮ ᱠᱚ᱾ ᱩᱱ ᱥᱚᱢᱚᱭ ᱚᱱᱮ ᱯᱚᱭᱥᱟ ᱵᱟᱭ ᱮᱢ ᱟᱠᱟᱫ, 25,000 ᱴᱟᱠᱟ ᱥᱮ ᱛᱤᱱᱟᱹᱜ ᱠᱟᱱᱟ, 25,000 ᱥᱳᱥᱟᱞ ᱢᱤᱰᱤᱭᱟ ᱨᱮ ᱧᱮᱞᱚᱜᱚᱜ ᱠᱟᱱᱟ, ᱵᱟᱝ ᱟᱸᱡᱚᱢᱚᱜ ᱠᱟᱱᱟ, ᱡᱮ 25,000 ᱴᱟᱠᱟ ᱵᱟᱭ ᱮᱢ ᱞᱮᱱᱠᱷᱟᱱ ᱩᱱᱤ ᱜᱚᱡ ᱦᱚᱲ ᱦᱚᱸ ᱵᱟᱞᱮ ᱛᱚᱯᱟ ᱦᱚᱪᱚᱣᱟᱜᱼᱟ᱾ ᱱᱚᱣᱟ ᱢᱟ ᱟᱹᱰᱤ ᱢᱟᱨᱟᱝ ᱚᱱᱱᱟᱭ ᱠᱟᱱᱟ᱾ ᱢᱟᱱᱮ ᱟᱵᱚ ᱟᱹᱫᱤᱵᱟᱹᱥᱤ ᱥᱚᱢᱟᱡᱽ ᱨᱮ ᱛᱤᱱᱟᱹᱜ ᱥᱟᱱᱛᱷᱟᱣ ᱪᱟᱞᱟᱜ ᱠᱟᱱᱟ, ᱢᱤᱫᱴᱮᱡ ᱜᱚᱡ ᱦᱚᱲ ᱦᱚᱸ ᱤᱭᱟᱹ ᱵᱟᱭ ᱧᱟᱢᱮᱜᱼᱟ, ᱨᱮᱦᱟᱭ ᱵᱟᱭ ᱧᱟᱢᱮᱜᱼᱟ᱾ ᱱᱚᱣᱟ ᱫᱚ ᱟᱹᱰᱤ ᱢᱟᱨᱟᱝ ᱚᱱᱱᱟᱭ ᱠᱟᱱᱟ᱾ ᱜᱚᱡ ᱦᱚᱲ ᱫᱚ ᱥᱚᱢᱚᱭ ᱨᱮ ᱛᱚᱯᱟ ᱠᱟᱭ ᱫᱚᱨᱠᱟᱨ ᱠᱟᱱᱟ᱾ ᱡᱩᱫᱤ ᱟᱠᱚᱣᱟᱜ ᱵᱤᱪᱟᱹᱨ ᱨᱮᱭᱟᱜ ᱜᱮ ᱦᱮᱱᱟᱜ ᱟᱱ, ᱚᱱᱟ ᱛᱚᱯᱟ ᱠᱟᱛᱮ ᱟᱠᱚ ᱩᱱᱠᱩ ᱦᱚᱲ ᱥᱟᱞᱟᱜ ᱠᱚ ᱫᱩᱲᱩᱵ ᱯᱟᱱᱛᱮ ᱠᱟᱛᱮ ᱜᱟᱞᱢᱟᱨᱟᱣ ᱵᱤᱪᱟᱹᱨᱚᱜ ᱫᱚᱨᱠᱟᱨ᱾ ᱱᱚᱣᱟ ᱦᱩᱭᱩᱜ ᱫᱚᱨᱠᱟᱨ᱾ ᱢᱮᱱᱠᱷᱟᱱ ᱮᱱ ᱦᱤᱞᱳᱜ ᱡᱮᱢᱚᱱ ᱩᱱᱤ ᱜᱚᱡ ᱦᱚᱲᱢᱚ ᱪᱮᱛᱟᱱ ᱨᱮ ᱡᱮᱢᱚᱱ ᱱᱟᱦᱟᱪᱟᱨ ᱪᱟᱞᱟᱣᱱᱟ, ᱴᱷᱤᱠ ᱩᱱᱤᱭᱟᱜ ᱛᱮᱞ ᱱᱟᱦᱟᱱ ᱦᱤᱞᱳᱜ ᱦᱚᱸ ᱚᱱᱠᱟ ᱜᱮ ᱥᱮᱸᱜᱮᱞ ᱥᱟᱞᱟᱜ ᱜᱚᱲᱚ ᱦᱟᱛᱟᱣ ᱞᱟᱹᱜᱤᱫ ᱛᱮ ᱟᱨᱫᱟᱥ ᱞᱮᱫᱟᱭ, ᱱᱮᱣᱛᱟ ᱞᱮᱫ ᱠᱚᱣᱟᱭ ᱥᱮᱸᱜᱮᱞ ᱨᱮᱱ ᱠᱚᱨᱢᱤ ᱠᱚ, ᱟᱨ ᱥᱮᱸᱜᱮᱞ ᱨᱮᱱ ᱠᱚᱨᱢᱤ ᱠᱚ ᱪᱟᱞᱟᱣ ᱞᱮᱱᱟ᱾ ᱟᱨ ᱚᱱᱟ ᱛᱮᱞ ᱱᱟᱦᱟᱱ ᱦᱤᱞᱳᱜ ᱫᱚ ᱯᱩᱨᱟᱹ ᱯᱨᱚᱥᱟᱥᱚᱱ ᱞᱮᱵᱮᱞ ᱨᱮ ᱡᱚᱛᱚ ᱦᱚᱲ ᱜᱮ ᱱᱚᱣᱟ ᱤᱱᱯᱷᱚᱨᱢᱮᱥᱚᱱ ᱮᱢ ᱦᱩᱭ ᱞᱮᱱᱟ᱾ ᱯᱨᱚᱥᱟᱥᱚᱱ ᱦᱚᱸ ᱚᱸᱰᱮ ᱯᱨᱮᱡᱮᱱᱴ ᱠᱚ ᱛᱟᱦᱮᱸ ᱠᱟᱱᱟ᱾ ᱢᱮᱱᱠᱷᱟᱱ ᱚᱱᱟ ᱟᱛᱳ ᱨᱮᱱ ᱦᱚᱲ ᱮᱱᱦᱤᱞᱳᱜ ᱠᱩᱞᱦᱤ ᱨᱮ ᱯᱟᱹᱴᱭᱟᱹ ᱟᱴᱮᱫ ᱠᱟᱛᱮᱫ ᱰᱟᱝ ᱴᱷᱮᱸᱜᱟᱣ ᱛᱮ ᱩᱱᱠᱩ ᱠᱚ ᱨᱟᱥᱛᱟ ᱨᱮᱠᱚ ᱛᱟᱦᱮᱸ ᱠᱟᱱᱟ᱾ ᱚᱸᱰᱮᱱᱤᱡ ᱯᱚᱱᱚᱛ ᱯᱟᱨᱜᱟᱱᱟ ᱱᱟᱨᱟᱭᱚᱱ ᱢᱩᱨᱢᱩ ᱚᱸᱰᱮ ᱩᱱᱤᱭᱟᱜ ᱯᱚᱨᱤᱵᱟᱨ ᱨᱮ ᱜᱚᱲᱚ ᱞᱟᱹᱜᱤᱫ ᱛᱮ ᱱᱩᱠᱩ ᱠᱚ ᱪᱟᱞᱟᱣ ᱞᱮᱱᱟ᱾ ᱢᱮᱱᱠᱷᱟᱱ ᱩᱱ ᱚᱸᱰᱮ ᱠᱚ ᱠᱩᱞᱤ ᱠᱮᱫᱮᱭᱟ, "ᱪᱮᱞᱮ ᱜᱚᱢᱠᱮ, ᱚᱠᱟ ᱥᱮᱫ ᱯᱮ ᱦᱮᱡ ᱟᱠᱟᱱᱟ?" ᱩᱱ ᱡᱚᱦᱚᱜ ᱱᱟᱨᱟᱭᱚᱱ ᱜᱚᱢᱠᱮᱭ ᱞᱟᱹᱭ ᱠᱮᱜᱼᱟ, "ᱵᱟᱝᱢᱟ ᱟᱞᱮ ᱫᱚ ᱯᱤᱲᱤᱛ ᱯᱚᱨᱤᱵᱟᱨ ᱨᱮ ᱟᱞᱮ ᱱᱮᱣᱛᱟ ᱟᱠᱟᱫ ᱞᱮᱭᱟ ᱟᱨ ᱩᱱᱤ ᱴᱷᱮᱡ ᱜᱮ ᱟᱞᱮ ᱞᱮ ᱪᱟᱞᱟᱜ ᱠᱟᱱᱟ᱾" ᱩᱱ ᱡᱚᱦᱚᱜ ᱩᱱᱤ ᱚᱸᱰᱮ ᱵᱟᱠᱚ ᱥᱮᱱ ᱦᱚᱪᱚ ᱟᱫᱮᱭᱟ᱾ ᱡᱟᱦᱟᱸ ᱥᱳᱥᱟᱞ ᱢᱤᱰᱤᱭᱟ ᱨᱮ ᱧᱮᱞᱚᱜ ᱠᱟᱱᱟ, ᱱᱟᱨᱟᱭᱚᱱ ᱢᱩᱨᱢᱩ ᱠᱚ ᱛᱚᱞ ᱠᱮᱫᱮᱭᱟ, ᱱᱚᱣᱟ ᱫᱚ ᱟᱹᱰᱤ ᱢᱟᱨᱟᱝ ᱚᱱᱱᱟᱭ ᱠᱟᱱᱟ᱾ ᱢᱤᱫᱴᱮᱡ ᱯᱮᱲᱟ ᱡᱩᱫᱤ ᱡᱟᱦᱟᱸ ᱥᱮᱫ ᱮᱢ ᱱᱮᱣᱛᱟ ᱠᱟᱭᱟ, ᱱᱮᱣᱛᱟ ᱯᱮᱲᱟ ᱫᱚᱭ ᱦᱤᱡᱩᱜᱼᱟ ᱪᱮ ᱵᱟᱝᱟ? ᱮᱴᱟᱜ ᱟᱛᱳ ᱨᱮ ᱪᱟᱞᱟᱣ ᱫᱟᱲᱮᱭᱟᱜᱼᱟ ᱪᱮ ᱵᱟᱝᱟ? ᱯᱮᱲᱟ ᱦᱚᱲ ᱫᱚ ᱡᱟᱦᱟᱸᱭ ᱡᱟᱦᱟᱸ ᱨᱮᱜᱮ ᱱᱮᱣᱛᱟ ᱠᱟᱜ, ᱩᱱᱤ ᱪᱟᱞᱟᱜ ᱨᱮᱭᱟᱜ ᱚᱫᱷᱤᱠᱟᱨ ᱢᱮᱱᱟᱜ ᱛᱟᱭᱟ, ᱜᱚᱲᱚ ᱨᱮᱭᱟᱜ ᱚᱫᱷᱤᱠᱟᱨ ᱢᱮᱱᱟᱜ ᱛᱟᱭᱟ᱾ ᱟᱢ ᱫᱚ ᱩᱱᱤ ᱵᱟᱢ ᱢᱟᱱᱟ ᱫᱟᱲᱮᱭᱟᱭᱟ᱾ ᱛᱮᱦᱮᱧ ᱱᱚᱰᱮ ᱟᱹᱰᱤ ᱢᱟᱨᱟᱝ ᱵᱟᱹᱲᱤᱡ ᱫᱟᱞ ᱛᱚᱞ ᱠᱟᱛᱮᱫ ᱩᱱᱤ ᱪᱮᱛᱟᱱ ᱨᱮ ᱚᱯᱚᱢᱟᱱ ᱠᱮᱫᱮᱭᱟᱠᱚ᱾ ᱱᱚᱣᱟ ᱫᱚ ᱫᱤᱥᱚᱢ ᱦᱚᱲ ᱠᱚ ᱵᱤᱪᱟᱹᱨᱟ, ᱛᱤᱱᱟᱹᱜ ᱴᱷᱤᱠ ᱠᱚ ᱠᱟᱹᱢᱤ ᱠᱮᱫᱟ ᱥᱮ ᱵᱟᱹᱲᱤᱡ ᱠᱮᱫᱟ᱾ ᱢᱮᱱᱠᱷᱟᱱ ᱤᱧᱤᱧ ᱢᱮᱱᱟ ᱡᱮ ᱱᱚᱣᱟ ᱫᱚ ᱟᱹᱰᱤ ᱢᱟᱨᱟᱝ ᱵᱟᱹᱲᱤᱡ ᱠᱚ ᱠᱟᱹᱢᱤ ᱟᱠᱟᱫᱼᱟ᱾ ᱡᱩᱫᱤ ᱚᱱᱠᱟᱱ ᱜᱮ ᱵᱟᱯᱮ ᱠᱩᱥᱤᱭᱟᱜ ᱠᱟᱱᱟ, ᱟᱯᱮ ᱦᱚᱸ ᱩᱱᱤᱭᱟᱜ ᱵᱤᱨᱩᱫᱽ ᱨᱮ ᱛᱷᱟᱱᱟ ᱨᱮ ᱚᱵᱷᱤᱡᱳᱜᱽ ᱯᱮ ᱮᱢ ᱠᱮᱜᱼᱟ ᱟᱨ ᱚᱱᱟ ᱯᱮ ᱵᱤᱨᱳᱫᱷ ᱠᱮᱭᱟ, ᱢᱮᱱᱠᱷᱟᱱ ᱩᱱᱤ ᱪᱮᱛᱟᱱ ᱨᱮ ᱦᱟᱛ ᱞᱟᱜᱟᱣ ᱨᱮᱭᱟᱜ ᱠᱳᱱᱳ ᱚᱫᱷᱤᱠᱟᱨ ᱵᱟᱹᱱᱩᱜ ᱛᱟᱯᱮᱭᱟ᱾ ᱚᱱᱟ ᱞᱮᱠᱟᱛᱮ ᱱᱩᱠᱩ ᱡᱟᱦᱟᱸ ᱠᱚ ᱠᱚᱨᱟᱣ ᱠᱟᱱᱟ, ᱟᱨ ᱥᱚᱢᱟᱡᱽ ᱥᱩᱫᱷᱟᱹᱨ ᱨᱮᱭᱟᱜ ᱞᱮ ᱠᱟᱹᱢᱤ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱥᱚᱢᱟᱡᱽ ᱥᱩᱫᱷᱟᱹᱨ ᱨᱮᱭᱟᱜ ᱮ ᱠᱟᱹᱢᱤ ᱠᱟᱱᱟ᱾ ᱵᱟᱹᱲᱤᱡ ᱟᱭ ᱢᱮᱱᱟ ᱥᱟᱦᱟᱭᱟᱵᱚ᱾ ᱡᱟᱦᱟᱸ ᱫᱚ ᱥᱚᱢᱟᱡᱽ ᱨᱮ ᱧᱮᱞ ᱯᱮ, ᱢᱤᱫ ᱯᱨᱚᱛᱛᱮᱠᱴᱤ ᱟᱹᱛᱩ ᱨᱮᱜᱮ ᱡᱟᱦᱟᱸᱭ ᱢᱟᱹᱡᱷᱤ ᱢᱮᱱᱟᱭᱟ, ᱡᱟᱦᱟᱸᱭ ᱱᱟᱭᱠᱮ ᱢᱮᱱᱟᱭᱟ, ᱥᱮ ᱢᱚᱬᱮ ᱦᱚᱲ ᱠᱚ ᱦᱮᱱᱟᱜ ᱠᱚᱣᱟ, ᱩᱱᱠᱩ ᱵᱚᱝᱥᱚ ᱯᱚᱨᱚᱢᱯᱚᱨᱟᱭᱚᱱ ᱢᱮᱱᱟᱜ ᱠᱚᱣᱟ, ᱢᱟᱹᱡᱷᱤ ᱦᱚᱯᱚᱱ ᱢᱟᱹᱡᱷᱤ, ᱱᱟᱭᱠᱮ ᱦᱚᱯᱚᱱ ᱱᱟᱭᱠᱮ, ᱱᱚᱝᱠᱟ ᱠᱟᱛᱮ ᱢᱮᱱᱟᱜ ᱠᱚᱣᱟ᱾ ᱟᱫᱚ ᱩᱱᱠᱩ ᱡᱟᱦᱟᱸᱭ ᱢᱟᱹᱡᱷᱤ ᱦᱚᱯᱚᱱ ᱢᱟᱹᱡᱷᱤ ᱵᱮᱱᱟᱜ ᱠᱟᱱᱟ, ᱩᱱᱤᱭᱟᱜ ᱫᱚ ᱟᱭᱟᱜ ᱵᱟᱯᱮᱨ ᱥᱚᱢᱯᱚᱛᱛᱤ ᱠᱟᱱ ᱛᱟᱭᱟ? ᱟᱡ ᱜᱮᱭ ᱢᱟᱹᱡᱷᱤᱜᱼᱟ, ᱟᱡᱨᱮᱱ ᱜᱤᱫᱽᱨᱟᱹ ᱜᱮᱭ ᱢᱟᱹᱡᱷᱤᱜᱼᱟ, ᱟᱡᱨᱮᱱ ᱜᱚᱲᱚᱢ ᱠᱚᱲᱟᱭ ᱢᱟᱹᱡᱷᱤᱜᱼᱟ? ᱱᱩᱠᱩ ᱱᱚᱣᱟ ᱵᱟᱰᱟᱭ ᱵᱟᱹᱱᱩᱜ ᱛᱟᱠᱚᱣᱟ, ᱢᱟᱹᱡᱷᱤ ᱫᱚ ᱯᱚᱫᱽ ᱥᱮ ᱥᱚᱢᱯᱚᱫ ᱠᱟᱱᱟ᱾ ᱥᱚᱢᱯᱚᱫ ᱡᱩᱫᱤ ᱠᱟᱱᱟ, ᱛᱟᱦᱞᱮ ᱟᱡ ᱵᱚᱝᱥᱚᱨ ᱯᱚᱨ ᱵᱚᱝᱥᱚ ᱚᱱᱟᱭ ᱢᱟᱹᱡᱷᱤ ᱫᱟᱲᱮᱭᱟᱜᱼᱟ᱾ ᱢᱮᱱᱠᱷᱟᱱ ᱥᱚᱢᱯᱚᱫ ᱫᱚ ᱵᱟᱝ ᱠᱟᱱᱟ, ᱢᱟᱹᱡᱷᱤ ᱫᱚ ᱟᱵᱚᱣᱟᱜ ᱯᱚᱫᱽ ᱠᱟᱱᱟ᱾ ᱟᱨ ᱯᱚᱫᱽ ᱫᱚ ᱥᱮᱨᱢᱟ ᱨᱮ ᱱᱚᱣᱟ ᱫᱚ ᱟᱵᱚ ᱵᱚ ᱵᱚᱫᱚᱞᱟ᱾ ᱩᱱᱤᱭᱟᱜ ᱵᱷᱮᱞᱩ ᱫᱚ ᱢᱤᱫ ᱥᱮᱨᱢᱟ ᱨᱮ ᱠᱟᱱᱟ᱾ ᱱᱟᱣᱟ ᱦᱚᱲ, ᱟᱹᱛᱩ ᱦᱚᱲ ᱟᱛᱮᱫ ᱱᱟᱣᱟ ᱱᱟᱣᱟ ᱦᱚᱲ ᱚᱸᱰᱮ ᱠᱚ ᱵᱮᱱᱟᱣ ᱟᱹᱜᱩ ᱠᱚᱣᱟ, ᱵᱮᱥ ᱠᱚ ᱠᱟᱹᱢᱤ ᱠᱷᱟᱡ ᱩᱱᱠᱩ ᱦᱚᱸᱠᱚ ᱪᱩᱱᱟᱹᱣ ᱨᱩᱣᱟᱹᱲ ᱫᱟᱲᱮᱭᱟᱜᱼᱟ᱾ ᱚᱱᱟᱛᱮ ᱟᱹᱫᱤᱵᱟᱹᱥᱤ ᱥᱮᱸᱜᱮᱞ ᱚᱵᱷᱤᱡᱟᱱᱮ ᱢᱮᱱ ᱟᱠᱟᱫᱼᱟ ᱡᱮ ᱟᱹᱛᱩ ᱨᱮᱱ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱢᱟᱹᱡᱷᱤ ᱚᱱᱠᱟᱱ ᱦᱩᱭᱩᱜ ᱫᱚᱨᱠᱟᱨ, ᱡᱟᱦᱟᱸᱭ ᱫᱚ ᱵᱚᱦᱚᱜ ᱨᱮᱭᱟᱜ ᱵᱤᱪᱟᱹᱨ ᱛᱟᱦᱮᱱ ᱛᱟᱭᱟ, ᱚᱞ ᱯᱟᱲᱦᱟᱣ ᱮ ᱵᱟᱲᱟᱭᱟ, ᱛᱩᱞᱟᱹ ᱡᱚᱠᱷᱟ ᱫᱟᱲᱮᱭᱟᱜᱼᱟᱭ, ᱡᱮᱢᱚᱱ ᱮᱠᱫᱚᱢ ᱥᱚᱢᱟᱱ, ᱡᱟᱦᱟᱸᱭ ᱫᱚ ᱢᱟᱡᱽ ᱨᱮᱭᱟᱜ ᱵᱤᱪᱟᱹᱨ ᱢᱮᱱᱟᱜ ᱛᱟᱭᱟ, ᱚᱱᱠᱟᱱ ᱦᱚᱲ ᱠᱚ ᱵᱮᱱᱟᱣ ᱫᱚᱨᱠᱟᱨ᱾ ᱛᱮᱦᱮᱧ ᱦᱚᱸᱜᱼᱚ ᱱᱚᱝᱠᱟ ᱟᱹᱛᱩ ᱴᱚᱞᱟ ᱨᱮ ᱵᱮᱥ ᱥᱟᱺᱦᱤᱡ ᱵᱤᱪᱟᱹᱨ ᱵᱟᱭ ᱪᱟᱞᱟᱜ ᱠᱟᱱᱛᱮ, ᱵᱟᱠᱚ ᱵᱤᱪᱟᱹᱨᱮᱫ ᱛᱮ, ᱛᱮᱦᱮᱧ ᱚᱱᱮ ᱚᱱᱠᱟᱱ ᱟᱹᱛᱩ ᱨᱮᱜᱮ ᱛᱮᱦᱮᱧ ᱩᱲᱤᱥᱥᱟ ᱞᱮᱠᱟᱱᱟᱜ ᱡᱟᱦᱟᱸ ᱜᱷᱚᱴᱚᱱᱟ ᱵᱚᱱ ᱧᱮᱞᱮᱜᱼᱟ, ᱦᱚᱸᱜᱼᱚ ᱱᱚᱝᱠᱟᱱ ᱢᱟᱹᱡᱷᱤ ᱠᱚ ᱦᱚᱛᱮᱡ ᱛᱮᱜᱮ ᱛᱮᱦᱮᱧ ᱦᱩᱭᱩᱜ ᱠᱟᱱᱟ᱾ ᱛᱮᱦᱮᱧ ᱱᱚᱣᱟ ᱥᱩᱫᱷᱟᱹᱨᱚᱜ ᱞᱟᱹᱜᱤᱫ ᱛᱮᱜᱮ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱞᱮᱛᱟᱲᱮ ᱠᱟᱹᱢᱤ ᱟᱠᱟᱫᱼᱟ᱾ 1980 ᱥᱟᱞ ᱠᱷᱚᱱᱟᱜ ᱮ ᱠᱟᱹᱢᱤ ᱠᱟᱱᱟ᱾ ᱟᱨ ᱚᱱᱟ ᱠᱟᱹᱢᱤ ᱠᱟᱱᱛᱮ ᱛᱮᱦᱮᱧ ᱥᱚᱢᱟᱡᱽ ᱥᱩᱫᱷᱟᱹᱨ ᱨᱮᱭᱟᱜ ᱠᱟᱛᱷᱟ ᱱᱩᱭ ᱜᱮ ᱨᱟᱡᱟ ᱨᱟᱢ ᱢᱳᱦᱚᱱ ᱞᱮᱠᱟᱭ ᱞᱟᱹᱭ ᱞᱮᱜᱼᱟ᱾ ᱦᱤᱱᱫᱩ ᱥᱚᱢᱟᱡᱽ ᱨᱮ ᱛᱟᱦᱮᱸ ᱠᱟᱱᱟ ᱥᱚᱛᱤᱫᱟᱦᱚ ᱯᱨᱚᱛᱷᱟ, ᱡᱟᱦᱟᱸ ᱫᱚ ᱡᱤᱣᱮᱫ ᱦᱚᱲᱮ ᱜᱚᱡ ᱞᱮᱱᱠᱷᱟᱱ, ᱢᱟᱱᱮ ᱵᱟᱵᱟ ᱦᱚᱲ ᱡᱩᱫᱤᱭ ᱜᱩᱡᱩᱜᱼᱟ, ᱛᱟᱦᱞᱮ ᱜᱚᱜᱚ ᱦᱚᱲ ᱦᱚᱸ ᱩᱱᱤ ᱜᱚᱡ ᱟᱠᱟᱱ ᱦᱚᱲ ᱥᱟᱞᱟᱜ ᱠᱚ ᱨᱟᱯᱟᱜᱮ ᱠᱟᱱ ᱛᱟᱦᱮᱱᱟ᱾ ᱱᱚᱣᱟ ᱫᱚ ᱥᱚᱛᱤᱫᱟᱦᱚ ᱯᱨᱚᱛᱷᱟ᱾ ᱴᱷᱤᱠ ᱚᱱᱠᱟ ᱜᱮ ᱟᱹᱫᱤᱵᱟᱹᱥᱤ ᱥᱚᱢᱟᱡᱽ ᱨᱮᱦᱚᱸ ᱱᱚᱣᱟ ᱫᱚ ᱠᱤᱱᱛᱩ ᱢᱤᱫᱴᱮᱡ ᱥᱚᱛᱤᱫᱟᱦᱚ ᱯᱨᱚᱛᱷᱟ ᱞᱮᱠᱟᱱ ᱵᱚᱝᱥᱚᱨ ᱯᱚᱨ ᱵᱚᱝᱥᱚ ᱪᱟᱞᱟᱜ ᱠᱟᱱᱟ, ᱥᱚᱢᱟᱡᱽ ᱨᱮ ᱵᱟᱹᱲᱤᱡᱟᱜ ᱡᱤᱱᱤᱥ ᱪᱟᱞᱟᱜ ᱠᱟᱱᱟ᱾ ᱱᱚᱣᱟ ᱥᱩᱫᱷᱟᱹᱨ ᱨᱮᱭᱟᱜ ᱠᱟᱛᱷᱟ ᱮᱠᱢᱟᱛᱨᱚ ᱥᱟᱞᱠᱷᱟᱱ ᱢᱩᱨᱢᱩᱭ ᱞᱟᱹᱭ ᱟᱠᱟᱫᱼᱟ᱾ ᱟᱨ ᱱᱩᱭᱟᱜ ᱵᱤᱪᱟᱹᱨ ᱛᱮᱜᱮ ᱛᱮᱦᱮᱧ ᱥᱚᱢᱟᱡᱽ ᱵᱚᱫᱚᱞ, ᱡᱚᱛᱠᱷᱚᱱ ᱱᱚᱣᱟ ᱥᱚᱢᱟᱡᱽ ᱵᱟᱭ ᱵᱤᱪᱟᱹᱨᱟ, ᱛᱚᱛᱠᱷᱚᱱ ᱥᱚᱢᱟᱡᱽ ᱨᱮ ᱯᱚᱨᱤᱵᱚᱨᱛᱚᱱ ᱵᱟᱭ ᱦᱤᱡᱩᱜᱼᱟ᱾ ᱚᱱᱟ ᱠᱷᱟᱹᱛᱤᱨ ᱛᱮ ᱛᱮᱦᱮᱧ ᱟᱞᱮ ᱱᱚᱣᱟ ᱥᱚᱢᱟᱡᱽ ᱥᱩᱫᱷᱟᱹᱨ ᱨᱮᱭᱟᱜ ᱯᱨᱚᱛᱛᱮᱠᱴᱤ ᱟᱹᱛᱩ ᱨᱮ ᱥᱮᱱ ᱨᱮᱱ ᱢᱟᱹᱡᱷᱤ, ᱱᱟᱭᱠᱮ, ᱯᱟᱨᱜᱟᱱᱟ ᱥᱮ ᱚᱞᱚᱜ ᱠᱚᱲᱟ ᱠᱩᱲᱤ ᱠᱚ ᱥᱟᱞᱟᱜ, ᱢᱚᱦᱤᱞᱟ ᱠᱚ ᱥᱟᱞᱟᱜ ᱫᱩᱲᱩᱵ ᱯᱟᱱᱛᱮ ᱠᱟᱛᱮ ᱱᱚᱣᱟ ᱵᱤᱪᱟᱹᱨ ᱞᱮ ᱞᱟᱹᱭ ᱠᱟᱱᱟ ᱟᱨ ᱩᱱᱠᱩ ᱞᱮ ᱞᱟᱹᱭ ᱟᱠᱚ ᱠᱟᱱᱟ ᱵᱚᱫᱚᱞ ᱫᱚᱨᱠᱟᱨ ᱥᱮ ᱵᱟᱝ ᱠᱟᱱᱟ᱾ ᱱᱚᱣᱟ ᱩᱱᱠᱩ ᱦᱚᱸᱠᱚ ᱵᱤᱪᱟᱹᱨ ᱠᱟᱱᱟ᱾ ᱟᱨ ᱱᱚᱜᱼᱚᱭ ᱟᱹᱰᱤ ᱚᱠᱚᱡ ᱟᱹᱛᱩ ᱟᱯᱱᱟᱨᱮᱜᱼᱟ ᱠᱚ, ᱟᱨ ᱱᱚᱜᱼᱚᱭ ᱛᱮᱦᱮᱧ ᱱᱚᱝᱠᱟᱱᱟᱜ ᱠᱟᱹᱢᱤ ᱞᱮ ᱟᱞᱮ ᱞᱮ ᱦᱩᱭ ᱥᱟᱹᱛ ᱠᱮᱜᱼᱟ᱾ ᱟᱫᱚ ᱚᱱᱟ ᱞᱟᱹᱜᱤᱫ ᱛᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱩᱲᱤᱥᱥᱟ ᱨᱮ ᱠᱟᱱᱟᱜ ᱜᱷᱚᱴᱚᱱᱟ ᱫᱚ ᱟᱞᱮ ᱞᱮ ᱱᱤᱱᱫᱟᱡᱚᱱᱚᱠ ᱞᱮ ᱜᱷᱚᱴᱚᱱᱟ ᱞᱮ ᱢᱮᱱ ᱠᱟᱱᱟ, ᱡᱟᱦᱟᱸᱭ ᱠᱚ ᱠᱚᱨᱟᱣ ᱠᱮᱫ᱾ ᱟᱨ ᱥᱟᱞᱠᱷᱟᱱ ᱢᱩᱨᱢᱩᱣᱟᱜ ᱱᱮᱛᱨᱤᱛᱛᱚ ᱛᱮ ᱱᱚᱰᱮ ᱱᱟᱨᱟᱭᱚᱱ ᱢᱩᱨᱢᱩ ᱡᱟᱦᱟᱸᱭ ᱠᱟᱹᱢᱤ ᱠᱚᱜᱼᱟᱭ, ᱱᱚᱣᱟ ᱫᱚ ᱟᱹᱰᱤ ᱵᱮᱥ ᱮ ᱠᱟᱹᱢᱤ ᱟᱠᱟᱫᱼᱟ᱾ ᱠᱟᱨᱚᱱ ᱥᱚᱢᱟᱡᱽ ᱨᱮᱭᱟᱜ ᱫᱤᱞ ᱠᱟᱱ ᱛᱟᱭᱟ, ᱫᱟᱲᱮ ᱠᱟᱱ ᱛᱟᱭᱟ, ᱥᱟᱦᱚᱥ ᱠᱟᱱ ᱛᱟᱭᱟ᱾ ᱟᱭᱟᱜ ᱯᱚᱨᱤᱪᱚᱭ ᱠᱮ ᱮᱢ ᱠᱮᱜᱼᱟᱭ ᱡᱮ ᱥᱚᱢᱟᱡᱽ ᱨᱮ ᱤᱧ ᱱᱚᱝᱠᱟ ᱥᱩᱫᱷᱟᱹᱨ ᱨᱮᱭᱟᱜ ᱠᱟᱹᱢᱤ ᱨᱤᱧ ᱞᱟᱦᱟ ᱦᱤᱡᱩᱜᱼᱟ᱾ ᱤᱧ ᱯᱟᱦᱴᱟ ᱥᱮᱫ ᱠᱷᱚᱱᱟᱜ ᱱᱟᱨᱟᱭᱚᱱ ᱢᱩᱨᱢᱩ ᱫᱚ ᱟᱹᱰᱤ ᱟᱹᱰᱤᱧ ᱥᱟᱨᱦᱟᱣᱮᱭᱟ᱾ ᱱᱚᱝᱠᱟᱱ ᱞᱤᱰᱟᱨ ᱟᱨᱚ ᱦᱤᱡᱩᱜ ᱫᱚᱨᱠᱟᱨ ᱠᱟᱱᱟ᱾ ᱟᱫᱚ ᱢᱟ, ᱱᱚᱣᱟ ᱤᱫᱤ ᱠᱟᱛᱮ ᱫᱤᱥᱚᱢ ᱦᱚᱲ ᱱᱤᱭᱟᱹᱜᱤᱧ ᱢᱮᱛᱟ ᱠᱚᱣᱟ, ᱱᱚᱣᱟ ᱵᱟᱹᱲᱤᱡ ᱠᱟᱹᱢᱤ ᱨᱮᱫᱚ ᱵᱤᱨᱳᱫᱷ ᱛᱟᱵᱚᱱ ᱯᱮ ᱟᱨ ᱵᱮᱥ ᱠᱟᱹᱢᱤ ᱨᱮᱫᱚ ᱥᱟᱨᱦᱟᱣ ᱯᱮ᱾ ᱱᱚᱰᱮᱱ ᱠᱚ ᱟᱹᱛᱩ ᱦᱚᱲ ᱦᱚᱸ ᱱᱚᱣᱟ ᱨᱮ ᱡᱟᱦᱟᱸ ᱠᱚ ᱠᱟᱹᱢᱤ ᱠᱮᱜᱼᱟ, ᱤᱧ ᱟᱹᱰᱤ ᱟᱹᱰᱤᱧ ᱥᱟᱨᱦᱟᱣ ᱠᱚᱣᱟ, ᱯᱮᱲᱟ ᱯᱟᱹᱨᱣᱟᱹ ᱠᱚᱧ ᱥᱟᱨᱦᱟᱣ ᱠᱚᱣᱟ᱾ ᱟᱨ ᱥᱮᱸᱜᱮᱞ ᱨᱮᱱ ᱠᱟᱹᱢᱤᱭᱟᱹ ᱠᱚᱦᱚᱸ ᱟᱹᱰᱤ ᱥᱩᱨ ᱥᱩᱯᱩᱨ ᱨᱮᱱ ᱢᱮᱱᱟᱜ ᱠᱚᱣᱟ, ᱮᱴᱟᱜ ᱥᱚᱝᱜᱚᱴᱷᱚᱱ ᱨᱮᱦᱚᱸ ᱱᱚᱣᱟ ᱥᱟᱞᱟᱜ ᱡᱚᱲᱟᱣ ᱢᱮᱱᱟᱜ ᱠᱚᱣᱟ, ᱩᱱᱠᱩ ᱦᱚᱸ ᱟᱹᱰᱤ ᱥᱟᱨᱦᱟᱣ ᱱᱚᱣᱟ ᱠᱟᱹᱢᱤ ᱨᱮ ᱜᱚᱲᱚ ᱠᱷᱟᱹᱛᱤᱨ᱾